ᱵᱷᱟᱜᱽ ᱠᱟᱱᱟ, ᱢᱤᱫ ᱨᱮᱜᱮ ᱢᱮᱱᱟᱜ ᱞᱮᱭᱟ᱾ ᱫᱟᱫᱟ ᱛᱷᱚᱲᱟ ᱜᱟᱱᱮ ᱥᱩᱫᱷᱨᱟᱹᱣ ᱞᱮᱱᱠᱷᱟᱱ ᱟᱞᱮ ᱫᱚᱞᱮ ᱢᱤᱫᱚᱜ ᱜᱮᱭᱟ, ᱠᱟᱨᱚᱱ ᱯᱷᱟᱨᱟᱠ ᱪᱟᱞᱟᱣ ᱦᱚᱲ ᱫᱚᱞᱮ ᱵᱟᱝ ᱠᱟᱱᱟ᱾ ᱟᱨ ᱟᱞᱮ ᱦᱚᱸ ᱥᱟᱱᱛᱟᱞ ᱠᱚ ᱵᱟᱞᱮ ᱨᱤᱯᱨᱮᱡᱮᱱᱴ ᱮᱫ ᱠᱚᱣᱟ᱾ ᱛᱮᱦᱮᱧ ᱢᱤᱱᱴᱩ ᱫᱟᱫᱟᱣᱟᱜ ᱱᱮᱛᱨᱤᱛᱛᱚ ᱨᱮ ᱩᱱᱟᱹᱜ ᱜᱮ ᱟᱞᱮ ᱦᱚᱸᱞᱮ ᱥᱮᱬᱟᱭᱮᱱᱟ᱾ ᱩᱱᱤ ᱚᱠᱟᱴᱟᱜ ᱟᱥᱚᱣᱟᱜ ᱚᱠᱟᱴᱟᱜ ᱥᱚᱝᱵᱤᱫᱷᱟᱱ ᱠᱟᱱᱟ, ᱚᱱᱟ ᱥᱚᱝᱵᱤᱫᱷᱟᱱ ᱞᱮᱠᱟᱛᱮ ᱜᱳᱞᱟᱜᱷᱟᱴ ᱨᱮᱱᱟᱜ ᱠᱟᱹᱦᱱᱤ ᱨᱮᱵᱚᱱ ᱪᱟᱞᱟᱜᱼᱟ᱾ ᱢᱤᱱᱴᱩ ᱦᱮᱢᱵᱨᱚᱢ ᱫᱟᱫᱟ, ᱤᱧᱟᱹᱜ ᱛᱤᱦᱤᱧ ᱥᱨᱚᱫᱷᱟ ᱵᱷᱚᱠᱛᱤ ᱢᱮᱱᱟᱜ ᱛᱤᱧᱟᱹ, ᱩᱱᱤ ᱟᱞᱮ ᱚᱲᱟᱜ ᱨᱮᱱ ᱦᱚᱲ ᱠᱟᱱᱟᱭ, ᱵᱚᱭᱦᱟ ᱠᱟᱱᱟᱞᱮ᱾ ᱟᱨ ᱩᱱᱤ ᱫᱟᱫᱟ ᱥᱚᱨᱠᱟᱨᱤ ᱪᱟᱹᱠᱨᱤ ᱢᱮᱱᱟᱜ ᱛᱟᱭᱟ᱾ ᱥᱚᱨᱠᱟᱨᱤ ᱪᱟᱹᱠᱨᱤ ᱨᱮᱱ ᱦᱚᱲ ᱫᱚ ᱥᱚᱝᱜᱚᱴᱷᱚᱱ ᱨᱮ ᱱᱤᱭᱚᱢ ᱵᱟᱹᱱᱩᱜᱼᱟ ᱡᱮ ᱩᱱᱤ ᱛᱟᱦᱮᱱᱟ᱾ ᱟᱨ ᱚᱱᱟ ᱠᱷᱟᱹᱛᱤᱨ ᱛᱮ ᱤᱧ ᱫᱚ ᱱᱤᱭᱟᱹ ᱜᱤᱧ ᱢᱮᱱᱟ, ᱵᱟᱞᱮ ᱵᱷᱟᱜᱽ ᱠᱟᱱᱟ, ᱢᱤᱫ ᱨᱮᱜᱮ ᱢᱮᱱᱟᱜ ᱞᱮᱭᱟ᱾ ᱫᱟᱫᱟ ᱛᱷᱚᱲᱟ ᱜᱟᱱᱮ ᱥᱩᱫᱷᱨᱟᱹᱣ ᱞᱮᱱᱠᱷᱟᱱ ᱟᱞᱮ ᱫᱚᱞᱮ ᱢᱤᱫᱚᱜ ᱜᱮᱭᱟ, ᱠᱟᱨᱚᱱ ᱯᱷᱟᱨᱟᱠ ᱪᱟᱞᱟᱣ ᱦᱚᱲ ᱫᱚᱞᱮ ᱵᱟᱝ ᱠᱟᱱᱟ᱾ ᱟᱨ ᱟᱞᱮ ᱦᱚᱸ ᱥᱟᱱᱛᱟᱞ ᱠᱚ ᱵᱟᱞᱮ ᱨᱤᱯᱨᱮᱡᱮᱱᱴ ᱮᱫ ᱠᱚᱣᱟ᱾ ᱛᱮᱦᱮᱧ ᱢᱤᱱᱴᱩ ᱫᱟᱫᱟᱣᱟᱜ ᱱᱮᱛᱨᱤᱛᱛᱚ ᱨᱮ ᱩᱱᱟᱹᱜ ᱜᱮ ᱟᱞᱮ ᱦᱚᱸᱞᱮ ᱥᱮᱬᱟᱭᱮᱱᱟ᱾ ᱩᱱᱤ ᱚᱠᱟᱴᱟᱜ ᱜᱮᱭᱟᱱ ᱮ ᱮᱢᱟ ᱠᱟᱜ ᱞᱮᱭᱟ, ᱚᱱᱟ ᱜᱮᱭᱟᱱ ᱟᱞᱮ ᱴᱷᱮᱱ ᱢᱮᱱᱟᱜᱼᱟ᱾ ᱱᱚᱣᱟ ᱜᱮᱭᱟᱱ ᱚᱠᱟᱴᱟᱜ ᱤᱧ ᱧᱟᱢ ᱠᱟᱜ, ᱢᱤᱱᱴᱩ ᱫᱟᱫᱟᱭ ᱮᱢ ᱠᱟᱣᱫᱤᱧᱟ᱾ ᱟᱨ ᱚᱱᱟ ᱤᱧ ᱵᱟᱹᱧ ᱢᱤᱫᱚᱜ ᱨᱮᱱᱟᱜ ᱠᱟᱛᱷᱟ ᱫᱚ ᱵᱟᱝ ᱠᱟᱱᱟ, ᱤᱧ ᱦᱚᱸ ᱥᱟᱱᱟᱭᱮᱫᱤᱧ ᱠᱟᱱ ᱜᱮᱭᱟ᱾ ᱢᱮᱱᱠᱷᱟᱱ ᱢᱤᱱᱴᱩ ᱫᱟᱫᱟ ᱚᱠᱟᱴᱟᱜ ᱟᱭᱟᱜ ᱱᱮᱛᱨᱤᱛᱛᱚ, ᱚᱱᱟ ᱱᱮᱛᱨᱤᱛᱛᱚ ᱨᱮ ᱡᱮᱢᱚᱱ ᱟᱨᱦᱚᱸ ᱥᱟᱵ ᱡᱚᱢᱟ ᱵᱚᱱ, ᱥᱟᱵ ᱡᱚᱢᱟ ᱥᱮᱫ ᱛᱮ ᱡᱮᱢᱚᱱ ᱦᱚᱵᱚᱞ ᱱᱮᱛᱨᱤᱛᱛᱚ ᱨᱮᱱ ᱦᱚᱲ ᱵᱚᱱ ᱧᱟᱢ ᱫᱟᱲᱮ ᱠᱚ᱾ ᱟᱞᱮ ᱦᱚᱸᱞᱮ ᱫᱩᱲᱩᱵᱚᱜᱼᱟ᱾ ᱛᱚ ᱚᱱᱟ ᱪᱮᱛᱟᱱ ᱨᱮ ᱪᱮᱫ ᱞᱮᱠᱟᱛᱮ ᱜᱟᱯᱟᱞᱢᱟᱨᱟᱣ ᱠᱟᱛᱮ ᱚᱱᱟ ᱠᱚ ᱥᱚᱞᱦᱟ ᱠᱟᱛᱮ ᱡᱮ ᱢᱤᱫᱴᱮᱡ ᱥᱚᱝᱥᱛᱷᱟ ᱨᱮᱭᱟᱜ ᱡᱩᱫᱤ ᱵᱟᱭ ᱚᱨᱜᱟᱱᱟᱭᱤᱡ ᱠᱟᱱᱟ, ᱚᱸᱰᱮ ᱡᱩᱫᱤ ᱩᱱᱤ ᱵᱟᱭ ᱥᱚᱦᱚᱡᱳᱜᱮ ᱠᱟᱱᱟ, ᱛᱚ ᱚᱱᱟ ᱥᱚᱝᱥᱛᱷᱟ ᱨᱮᱭᱟᱜ ᱥᱤᱢᱵᱚᱞ ᱞᱟᱜᱟᱣ ᱨᱮᱭᱟᱜ ᱥᱟᱢᱱᱮ ᱚᱱᱟ ᱫᱚ ᱚᱫᱷᱤᱠᱟᱨ ᱵᱟᱹᱱᱩᱜᱼᱟ᱾ ᱪᱟᱞᱟᱣᱮᱱ 2022 ᱥᱚᱱ ᱨᱮ ᱵᱟᱸᱫᱷᱟᱣ ᱞᱮᱱᱟ ᱱᱟᱣᱟ ᱠᱚᱢᱤᱴᱤ ᱜᱳᱞᱟᱜᱷᱟᱴ ᱨᱮ᱾ ᱛᱚ ᱚᱱᱟ ᱠᱚᱢᱤᱴᱤ ᱞᱮᱠᱟᱛᱮ ᱢᱟ ᱯᱟᱨᱥᱮᱛ ᱞᱮᱠᱟᱛᱮ ᱢᱤᱱᱴᱩ ᱦᱮᱢᱵᱨᱚᱢ ᱵᱟᱪᱷᱟᱣ ᱠᱟᱱᱟ ᱟᱨ ᱥᱩᱛᱨᱮᱛ ᱞᱮᱠᱟᱛᱮ ᱫᱤᱯᱟᱝᱠᱚᱨ ᱦᱮᱢᱵᱨᱚᱢ᱾ ᱛᱚ ᱯᱟᱨᱥᱮᱛ ᱢᱤᱱᱴᱩ ᱦᱮᱢᱵᱨᱚᱢ, ᱫᱤᱯᱟᱝᱠᱚᱨ ᱦᱮᱢᱵᱨᱚᱢ ᱱᱤᱛᱤ ᱛᱮᱜᱮ ᱛᱮᱦᱮᱧ ᱦᱚᱸ ᱥᱟᱱᱟᱢ ᱥᱮᱫ ᱯᱟᱹᱴᱷᱩᱣᱟᱹ ᱥᱟᱶᱛᱟ ᱛᱮᱦᱮᱧ ᱛᱤᱱᱥᱩᱠᱤᱭᱟ ᱠᱷᱚᱱ ᱛᱮᱦᱮᱧ ᱱᱚᱣᱟ ᱜᱚᱸᱥᱟᱭᱜᱟᱸᱣ ᱨᱮ ᱛᱮᱦᱮᱧ ᱥᱩᱱᱯᱩᱨ ᱦᱟᱹᱵᱤᱡ ᱠᱚᱢᱤᱴᱤ ᱢᱮᱱᱟᱜᱼᱟ ᱟᱨ ᱩᱱᱠᱩ ᱠᱚᱢᱤᱴᱤ ᱦᱚᱛᱮ ᱛᱮᱜᱮ ᱥᱟᱢ ᱛᱮᱦᱮᱧ ᱯᱚᱨᱟᱠ ᱵᱷᱮᱞᱤ ᱠᱷᱚᱱ ᱫᱚᱠᱠᱷᱤᱱᱯᱩᱨ ᱫᱷᱮᱢᱟᱡᱤ ᱦᱟᱹᱵᱤᱡ ᱠᱚᱢᱤᱴᱤ ᱛᱟᱦᱮᱸ ᱠᱟᱛᱮ ᱱᱩᱠᱩ ᱠᱚ ᱠᱟᱹᱢᱤ ᱠᱚ ᱪᱟᱞᱟᱣ ᱟᱹᱜᱩᱭᱮᱫ ᱠᱟᱱᱟ᱾ ᱛᱮᱦᱮᱧ ᱜᱚᱴᱟ ᱜᱮᱵᱚᱱ ᱧᱟᱢ ᱠᱮᱭᱟ ᱡᱮ ᱚᱱᱟ ᱥᱩᱫᱤᱭᱟ ᱠᱷᱚᱱ ᱫᱷᱩᱵᱨᱤ ᱥᱮ ᱥᱩᱱᱯᱩᱨ ᱦᱟᱹᱵᱤᱡ ᱡᱟᱦᱟᱸ ᱥᱮ ᱯᱟᱹᱴᱷᱩᱣᱟᱹ ᱥᱟᱶᱛᱟ ᱫᱚ ᱚᱱᱟ ᱢᱤᱱᱴᱩ ᱦᱮᱢᱵᱨᱚᱢ ᱟᱨ ᱫᱤᱯᱟᱝᱠᱚᱨ ᱦᱮᱢᱵᱨᱚᱢᱟᱜ ᱱᱮᱛᱨᱤᱛᱛᱚ ᱜᱮ ᱪᱟᱞᱟᱜ ᱠᱟᱱᱟ᱾ ᱥᱳᱥᱟᱞ ᱢᱤᱰᱤᱭᱟ ᱨᱮᱫᱚ ᱥᱳᱥᱟᱞ ᱢᱤᱰᱤᱭᱟ ᱨᱚᱲ ᱫᱚ ᱟᱞᱜᱟ ᱜᱮᱭᱟ᱾ ᱛᱚ ᱡᱚᱠᱷᱚᱱ ᱟᱢ ᱯᱷᱤᱞᱰ ᱨᱮᱢ ᱦᱮᱡ ᱠᱟᱛᱮ ᱫᱩᱲᱩᱵ ᱠᱟᱛᱮ ᱡᱩᱫᱤᱢ ᱥᱚᱞᱦᱟ ᱠᱮᱭᱟ, ᱛᱟᱦᱚᱞᱮ ᱚᱱᱟ ᱨᱮᱭᱟᱜ ᱢᱤᱫᱴᱮᱱ ᱥᱚᱞᱩᱥᱚᱱ ᱢᱮᱱᱟᱜᱼᱟ᱾ ᱛᱚ ᱥᱳᱥᱟᱞ ᱢᱤᱰᱤᱭᱟ ᱨᱮ ᱮᱢᱚᱱ ᱜᱮ ᱨᱚᱲ ᱠᱟᱛᱮ ᱢᱤᱫᱴᱮᱡ ᱥᱚᱝᱜᱚᱴᱷᱚᱱ ᱨᱮᱭᱟᱜ ᱢᱤᱫᱴᱮᱱ ᱨᱮᱯᱩᱴᱮᱥᱚᱱ ᱵᱟᱹᱲᱤᱡ ᱫᱚ ᱢᱟᱱᱮ ᱟᱞᱜᱟ ᱜᱮᱭᱟ᱾ ᱟᱨ ᱚᱱᱟ ᱛᱮᱜᱮ ᱱᱮᱦᱚᱨ ᱠᱚ ᱠᱟᱱᱟ, ᱛᱤᱱᱟᱹᱜ ᱛᱤᱥ ᱥᱳᱥᱟᱞ ᱢᱤᱰᱤᱭᱟ ᱠᱚ ᱵᱮᱵᱚᱦᱟᱨᱮᱫ ᱠᱟᱱᱟ, ᱡᱮ ᱡᱟᱦᱟᱱᱟᱜ ᱜᱮ ᱢᱟᱱᱮ ᱠᱚᱱᱥᱴᱨᱟᱠᱴᱤᱵᱷ ᱡᱩᱫᱤ ᱦᱩᱫᱤᱥ ᱠᱟᱛᱮ ᱵᱟᱠᱚ ᱨᱚᱲ ᱫᱟᱲᱮᱭᱟᱜ ᱠᱷᱟᱡ, ᱢᱟᱱᱮ ᱰᱤᱥᱴᱨᱟᱠᱴᱤᱵᱷ ᱤᱱᱠᱟᱱᱟᱜ ᱠᱚᱢᱮᱱᱴ ᱦᱚᱸ ᱟᱞᱚ ᱠᱚ ᱮᱢ ᱢᱟ᱾ ᱟᱨ ᱡᱮᱦᱮᱛᱩ ᱜᱮ ᱟᱵᱚ ᱥᱟᱱᱛᱟᱲ ᱦᱚᱯᱚᱱ ᱱᱚᱰᱮ ᱡᱟᱦᱟᱸ ᱞᱮᱠᱟ ᱦᱚᱠ ᱟᱹᱭᱫᱟᱹᱨ ᱧᱟᱢ ᱨᱮᱭᱟᱜ, ᱚᱱᱟ ᱦᱚᱠ ᱟᱹᱭᱫᱟᱹᱨ ᱠᱷᱚᱱ ᱵᱚᱱ ᱵᱚᱧᱪᱤᱛᱚ ᱦᱚᱪᱚᱜ ᱠᱟᱱᱟ᱾ ᱟᱨ ᱚᱱᱟ ᱦᱚᱠ ᱟᱹᱭᱫᱟᱹᱨ ᱧᱟᱢ ᱞᱟᱹᱜᱤᱫ ᱟᱵᱚ ᱵᱚᱱ ᱡᱩᱢᱤᱫ ᱠᱟᱱᱟ, ᱚᱱᱟ ᱡᱩᱢᱤᱫ ᱫᱟᱲᱮ ᱨᱟᱹᱯᱩᱫ ᱞᱟᱹᱜᱤᱫ ᱱᱤᱛᱚᱜ ᱟᱵᱚ ᱛᱟᱞᱟᱨᱮ ᱥᱚᱲᱚᱡᱚᱱᱛᱨᱚ ᱮᱦᱚᱵ ᱠᱟᱱᱟ᱾ ᱦᱚᱭᱛᱚ ᱯᱚᱞᱤᱴᱤᱠᱮᱞ ᱮᱝᱜᱚᱞ ᱠᱷᱚᱱ ᱜᱮ ᱦᱩᱭ ᱫᱟᱲᱮᱭᱟᱜᱼᱟ, ᱵᱟᱝ ᱫᱚ ᱥᱟᱢᱟᱡᱤᱠ ᱢᱟᱫᱽᱫᱷᱚᱢ ᱥᱮᱫ ᱜᱮ ᱦᱩᱭ ᱫᱟᱲᱮᱭᱟᱜᱼᱟ, ᱥᱳᱥᱟᱞ ᱢᱤᱰᱤᱭᱟ ᱠᱷᱚᱱ ᱜᱮ ᱦᱩᱭ ᱫᱟᱲᱮᱭᱟᱜᱼᱟ᱾ ᱥᱳᱥᱟᱞ ᱢᱤᱰᱤᱭᱟ ᱟᱨᱚ ᱯᱚᱞᱤᱴᱤᱠᱮᱞᱤ ᱵᱟ ᱦᱚᱭᱛᱚ ᱥᱚᱲᱚᱡᱚᱱᱛᱨᱚ ᱵᱚᱞᱚ ᱠᱟᱱᱟ, ᱚᱠᱟᱴᱟᱜ ᱦᱚᱛᱮᱛᱮ ᱟᱵᱚᱣᱟᱜ ᱚᱠᱟᱴᱟᱜ ᱡᱩᱢᱤᱫ, ᱚᱱᱟ ᱡᱩᱢᱤᱫ ᱨᱟᱹᱯᱩᱫ ᱠᱟᱛᱮ ᱟᱵᱚ ᱠᱚ ᱪᱷᱤᱝ ᱪᱷᱟᱹᱛᱩᱨ ᱵᱚᱱ, ᱟᱨᱚ ᱟᱵᱚᱣᱟᱜ ᱢᱩᱞ ᱩᱫᱽᱫᱮᱥᱥᱚ ᱚᱠᱟᱴᱟᱜ ᱠᱟᱱᱟ, ᱟᱵᱚ ᱢᱩᱞ ᱢᱩᱴᱩ ᱚᱠᱟᱴᱟᱜ ᱠᱟᱱᱟ, ᱡᱟᱛᱮ ᱟᱵᱚ ST ᱞᱟᱜᱟᱣ ᱵᱚᱱ ᱠᱟᱱᱟ, ᱟᱵᱚ ᱥᱟᱱᱛᱟᱲᱤ ᱯᱟᱹᱨᱥᱤ ᱛᱮ ᱯᱟᱲᱦᱟᱜ ᱨᱮᱭᱟᱜ ᱢᱟᱪᱮᱫ ᱞᱟᱜᱟᱣ ᱵᱚᱱ ᱠᱟᱱᱟ, ᱚᱱᱟ ᱠᱷᱚᱱ ᱟᱵᱚ ᱰᱟᱭᱵᱷᱟᱨᱴ ᱨᱮᱭᱟᱜ ᱢᱤᱫᱴᱮᱱ ᱱᱚᱣᱟ ᱫᱚ ᱢᱤᱫᱴᱮᱱ ᱯᱟᱱᱛᱷᱟ ᱦᱩᱭ ᱫᱟᱲᱮ ᱠᱚᱜᱼᱟ᱾